ᱢᱤᱫᱴᱮᱡ ᱠᱚᱲᱟ ᱟᱹᱰᱤ ᱜᱟᱱᱮ ᱢᱮᱦᱱᱚᱛ ᱠᱟᱜ ᱛᱟᱵᱚᱱᱟ᱾ ᱧᱮᱞ ᱫᱟᱲᱮᱭᱟᱜ ᱯᱮ ᱪᱮᱫ ᱞᱮᱠᱟ ᱠᱟᱹᱢᱤ ᱜᱚᱜ ᱠᱟᱛᱮ ᱮᱠᱫᱚᱢ ᱪᱟᱞᱟᱜ ᱠᱟᱱᱟ᱾ ᱱᱩᱭ ᱫᱚ ᱫᱤᱯᱤᱞ ᱠᱟᱛᱮ ᱤᱫᱤᱭᱮᱫᱟ, ᱧᱮᱞᱮ ᱛᱟᱵᱚᱱ, ᱧᱮᱞᱮ ᱛᱟᱵᱚᱱ ᱯᱮ᱾ ᱪᱚᱞᱚ, ᱳᱠᱮ᱾ ᱴᱷᱤᱠ ᱜᱮᱭᱟ ᱥᱮ? ᱳᱠᱮ᱾ ᱦᱮᱞᱳ ᱜᱟᱛᱮ ᱠᱚ, ᱡᱚᱦᱟᱨ ᱜᱮ᱾ ᱛᱚ ᱚᱠᱟ ᱞᱮᱠᱟ ᱢᱮᱱᱟᱜ ᱵᱚᱱ ᱛᱟᱵᱚᱱᱟ? ᱱᱟᱯᱟᱭ ᱜᱮᱛᱚ? ᱟᱥᱟᱧ ᱥᱟᱱᱟᱢ ᱠᱚ ᱱᱟᱯᱟᱭ ᱜᱮ ᱢᱮᱱᱟᱜ ᱟᱠᱟᱫ ᱵᱚ ᱛᱟᱵᱚᱱᱟ᱾ ᱛᱚ ᱛᱤᱦᱤᱧ ᱫᱚ ᱰᱟᱝᱨᱟ ᱜᱩᱯᱤ ᱯᱟᱹᱞᱤ ᱛᱤᱧ, ᱟᱫᱚ ᱛᱤᱦᱤᱧ ᱫᱚ ᱰᱟᱝᱨᱟ ᱜᱩᱯᱤ ᱦᱮᱡ ᱦᱩᱭ ᱠᱟᱱᱟ᱾ ᱧᱮᱞ ᱫᱟᱲᱮᱭᱟᱠᱚᱣᱟ ᱯᱮ ᱛᱟᱭᱚᱢ ᱥᱮᱫ ᱰᱟᱝᱨᱟ ᱢᱮᱱᱟᱜ ᱟᱠᱟᱫ ᱠᱚᱣᱟ᱾ ᱛᱚ ᱚᱱᱟ ᱦᱚᱸ ᱪᱟᱞᱟᱜ ᱦᱩᱭᱩᱜᱼᱟ ᱦᱟᱸᱜ ᱥᱩᱴᱤᱝ᱾ ᱯᱟᱞᱮ ᱱᱤᱛᱚᱜ ᱱᱚᱰᱮ ᱦᱮᱡ ᱦᱩᱭ ᱠᱟᱱᱟ, ᱤᱥᱠᱮ ᱵᱟᱫ ᱱᱚᱰᱮ ᱠᱷᱚᱡ ᱠᱚ ᱦᱟᱸᱜ ᱠᱚ ᱯᱷᱮᱨᱟᱣ ᱠᱟᱹᱧᱟ, ᱤᱥᱠᱮ ᱵᱟᱫ ᱪᱟᱞᱟᱜ ᱦᱩᱭᱩᱜᱼᱟ ᱥᱩᱴᱤᱝ ᱞᱟᱹᱜᱤᱫ, ᱦᱳᱭ ᱥᱮ᱾ ᱛᱚ ᱫᱮᱞᱟ ᱛᱚᱵᱮ ᱰᱟᱝᱨᱟ ᱜᱮᱵᱚ ᱜᱩᱯᱤ ᱞᱮᱠᱚ ᱜᱮ ᱱᱤᱛᱚᱜ ᱫᱚ᱾ ᱩᱨ ᱦᱟᱸᱜ, ᱮᱲᱮ ᱠᱚᱜᱮ ᱚᱠᱟ ᱥᱮᱫ ᱯᱮ ᱤᱭᱟᱹ ᱵᱟᱲᱟᱜ ᱠᱟᱱᱟ? ᱩᱨ ᱵᱷᱟᱭ᱾ ᱛᱚ ᱜᱟᱛᱮ ᱠᱚ, ᱢᱤᱫᱴᱮᱡ ᱪᱤᱡᱽ ᱤᱧ ᱩᱫᱩᱜ ᱵᱚᱱ ᱠᱟᱱ ᱛᱟᱵᱚᱱᱟ, ᱦᱳᱭ ᱥᱮ᱾ ᱱᱚᱣᱟ ᱫᱚ ᱟᱹᱛᱩ ᱨᱮᱱᱟᱜ ᱵᱞᱚᱜ ᱨᱮᱜᱮ ᱯᱮ ᱧᱮᱞ ᱧᱟᱢᱟ, ᱢᱚᱛᱞᱚᱵ ᱳᱭ ᱮᱴᱟᱜ ᱥᱮᱫ ᱫᱚ ᱵᱟᱝ, ᱜᱟᱶ ᱠᱟ ᱵᱞᱚᱜ ᱨᱮᱜᱮ ᱧᱮᱞ ᱫᱟᱲᱮᱭᱟᱜ ᱯᱮ᱾ ᱢᱤᱫᱴᱮᱡ ᱠᱚᱲᱟ ᱟᱹᱰᱤ ᱜᱟᱱᱮ ᱢᱮᱦᱱᱚᱛ ᱠᱟᱜ ᱛᱟᱵᱚᱱᱟ᱾ ᱧᱮᱞ ᱫᱟᱲᱮᱭᱟᱜ ᱯᱮ ᱪᱮᱫ ᱞᱮᱠᱟ ᱠᱟᱹᱢᱤ ᱜᱚᱜ ᱠᱟᱛᱮ ᱮᱠᱫᱚᱢ ᱪᱟᱞᱟᱜ ᱠᱟᱱᱟ ᱱᱚᱸᱰᱮ ᱠᱷᱚᱡ᱾ ᱟᱞᱮ ᱫᱚ ᱱᱚᱜᱼᱚᱭ ᱱᱚᱝᱠᱟ ᱜᱮ ᱜᱚᱜ ᱠᱟᱛᱮ ᱤᱱᱟᱹᱜ ᱡᱷᱟᱹᱞ ᱠᱷᱚᱡ ᱢᱚᱛᱞᱚᱵ ᱪᱟᱞᱟᱜ ᱦᱩᱭᱩᱜ ᱛᱟᱞᱮᱭᱟ ᱚᱲᱟᱜ᱾ ᱛᱚ ᱱᱩᱭ ᱱᱚᱸᱰᱮ ᱠᱷᱚᱡ ᱠᱚᱢ ᱥᱮ ᱠᱚᱢ ᱛᱚ 200 ᱢᱤᱴᱟᱨ ᱫᱩᱨᱮ ᱪᱟᱞᱟᱜᱼᱟᱭ᱾ ᱛᱚ ᱤᱱᱟᱹᱜ ᱜᱟᱱ ᱜᱚᱜ ᱠᱟᱛᱮ ᱫᱚ ᱵᱩᱡᱽ ᱫᱟᱢ ᱛᱤᱱᱟᱹᱜ ᱜᱟᱱ ᱛᱷᱟᱠᱟᱜᱼᱟᱭ᱾ ᱛᱚ ᱱᱚᱜᱼᱚᱭ ᱱᱚᱝᱠᱟ ᱜᱟᱹᱰᱤ ᱠᱚ ᱱᱚᱜᱼᱚ ᱱᱟ ᱨᱟᱥᱛᱟ ᱠᱚᱛᱮ ᱵᱟᱝ ᱪᱟᱞᱟᱜᱼᱟ, ᱟᱨ ᱡᱩᱫᱤ ᱪᱟᱞᱟᱜ ᱦᱚᱸ ᱪᱟᱞᱟᱜ ᱠᱷᱟᱱ ᱫᱚ ᱯᱚᱭᱥᱟᱭ ᱵᱟᱧᱪᱟᱣᱮᱫ ᱛᱟᱞᱮᱭᱟᱭ᱾ ᱟᱨ ᱢᱤᱫᱴᱮᱱ ᱤᱧ ᱩᱫᱩᱜ ᱟᱵᱚᱱ ᱠᱟᱱ ᱛᱟᱵᱚᱱᱟ, ᱟᱨ ᱢᱤᱫᱴᱮᱱ ᱧᱮᱞᱮ ᱛᱟᱵᱚᱱ ᱯᱮ᱾ ᱩᱱᱤ ᱫᱚ ᱜᱚᱜ ᱠᱟᱛᱮ ᱤᱫᱤᱭᱮᱫ ᱛᱟᱦᱮᱱᱟ ᱟᱨ ᱱᱩᱭ ᱫᱚ ᱫᱤᱯᱤᱞ ᱠᱟᱛᱮ ᱤᱫᱤᱭᱮᱫᱟ, ᱧᱮᱞᱮ ᱛᱟᱵᱚᱱ, ᱧᱮᱞᱮ ᱛᱟᱵᱚᱱ ᱯᱮ᱾ ᱛᱚ ᱱᱚᱜᱼᱚᱭ ᱱᱚᱝᱠᱟ ᱜᱮ ᱢᱮᱦᱱᱚᱛ ᱜᱟᱱ ᱦᱩᱭᱩᱜ ᱠᱟᱱᱟ, ᱫᱤᱯᱤᱞ ᱠᱟᱛᱮ, ᱜᱚᱜ ᱠᱟᱛᱮ, ᱡᱟᱦᱟᱸ ᱞᱮᱠᱟ ᱠᱟᱛᱮ ᱜᱮ, ᱡᱟᱦᱟᱸᱭ ᱡᱟᱦᱟᱸ ᱞᱮᱠᱟ ᱠᱟᱛᱮ ᱜᱮ ᱤᱫᱤ ᱫᱟᱲᱮᱜ, ᱜᱚᱜ ᱠᱟᱛᱮᱢ ᱤᱫᱤ ᱫᱟᱲᱮᱭᱟᱜ ᱨᱮᱦᱚᱸ, ᱪᱟᱦᱮ ᱫᱤᱯᱤᱞ ᱠᱟᱛᱮᱢ ᱤᱫᱤ ᱫᱟᱲᱮᱭᱟᱜᱼᱟ, ᱢᱮᱱᱠᱷᱟᱱ ᱤᱫᱤ ᱥᱮ ᱢᱚᱛᱞᱚᱵ᱾ ᱛᱚ ᱜᱟᱛᱮ ᱠᱚ, ᱱᱤᱛᱚᱜ ᱫᱚ ᱥᱚᱢᱚᱭ ᱦᱩᱭᱱᱟ ᱟᱨ ᱱᱤᱛᱚᱜ ᱫᱚ ᱚᱲᱟᱜ ᱛᱮ ᱪᱟᱞᱟᱜ ᱦᱩᱭᱩᱜᱼᱟ, ᱪᱮᱫᱟᱜ ᱥᱮ ᱢᱤᱫᱴᱮᱡ ᱥᱚᱨᱴ ᱵᱷᱤᱰᱤᱭᱳ ᱥᱩᱴ ᱦᱩᱭᱩᱜᱼᱟ᱾ ᱟᱨ ᱥᱩᱴ ᱮᱜᱼᱟ ᱞᱮ ᱦᱚᱞᱟ ᱢᱟᱦᱫᱮᱨ ᱠᱷᱚᱱᱟᱜ, ᱛᱚ ᱵᱟᱞᱮ ᱠᱚᱢᱯᱞᱤᱴ ᱠᱟᱜᱼᱟ, ᱛᱚ ᱱᱤᱛᱚᱜ ᱚᱱᱟᱜᱮ ᱥᱩᱴ ᱦᱩᱭᱩᱜᱼᱟ᱾ ᱛᱚ ᱪᱚᱞᱚ ᱛᱚᱵᱮ ᱱᱤᱛᱚᱜ ᱚᱱᱟ ᱵᱚᱱ ᱧᱮᱞ ᱛᱟᱵᱚᱱᱟ᱾ ᱦᱳᱭ, ᱪᱚᱞᱚ ᱛᱚᱵᱮ᱾ 2 hours later. अबे साले। देखा आपने लापरवाही का नतीजा है।